ᱡᱚᱦᱟᱨ᱾ ᱤᱯᱤᱞ ᱤᱭᱩᱴᱤᱭᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ ᱟᱨ ᱥᱟᱹᱜᱩᱱ ᱡᱚᱦᱟᱨ᱾ ᱛᱤᱦᱤᱧ ᱟᱹᱰᱤ ᱨᱟᱹᱥᱠᱟᱹ ᱥᱟᱞᱟᱜ ᱞᱟᱹᱭ ᱦᱩᱭᱩᱜ ᱠᱟᱱᱟ ᱡᱮ ᱛᱤᱦᱤᱧ ᱫᱚ ᱦᱟᱸᱜ ᱥᱚᱨᱦᱟᱭ ᱱᱤᱭᱮ ᱠᱤᱪᱷᱩ ᱜᱟᱞᱢᱟᱨᱟᱣ ᱠᱟᱛᱷᱟ ᱠᱚᱧ ᱞᱟᱹᱭ ᱛᱟᱵᱚᱱᱟ᱾ ᱱᱤᱭᱟᱹ ᱥᱚᱢᱚᱭ ᱫᱚ ᱟᱵᱚ ᱯᱩᱥ ᱪᱟᱸᱫᱚ ᱥᱮ ᱯᱩᱥ ᱵᱚᱸᱜᱟ ᱵᱚᱱ ᱢᱮᱛᱟᱜ ᱠᱟᱱᱟ᱾ ᱱᱚᱣᱟ ᱯᱩᱥ ᱵᱚᱸᱜᱟ ᱨᱮᱦᱚᱸ ᱟᱵᱚ ᱥᱟᱱᱛᱟᱲ ᱠᱚᱫᱚ ᱵᱚᱱ ᱥᱚᱨᱦᱟᱭᱚᱜ ᱜᱮᱭᱟ, ᱢᱮᱱᱠᱷᱟᱱ ᱟᱵᱚ ᱡᱟᱦᱟᱸ ᱞᱮᱠᱟ ᱵᱚᱱ ᱵᱟᱲᱟᱭᱟᱵᱚᱱ ᱯᱷᱩᱨᱜᱟᱹᱞ ᱵᱷᱟᱨᱚᱛ ᱫᱤᱥᱚᱢ ᱨᱮ ᱥᱚᱨᱦᱟᱭ ᱵᱚᱸᱜᱟ ᱥᱮ ᱥᱚᱨᱦᱟᱭ ᱪᱟᱸᱫᱚ ᱨᱮᱜᱮ ᱥᱚᱨᱦᱟᱭᱚᱜᱼᱟ ᱵᱚᱱ᱾ ᱟᱫᱚ ᱱᱚᱣᱟ ᱵᱟᱨᱭᱟ ᱥᱚᱨᱦᱟᱭ ᱵᱟᱨ ᱞᱮᱠᱟᱛᱮ ᱦᱩᱭᱩᱜ ᱠᱟᱱᱟ᱾ ᱛᱚ ᱟᱹᱰᱤ ᱨᱟᱹᱥᱠᱟᱹ ᱠᱟᱛᱷᱟ ᱠᱟᱱᱟ, ᱡᱟᱦᱟᱸ ᱞᱮᱠᱟ ᱜᱮ ᱦᱩᱭᱩᱜ ᱠᱟᱱᱟ, ᱥᱚᱨᱦᱟᱭ ᱫᱚ ᱥᱚᱨᱦᱟᱭ ᱠᱟᱱᱟ᱾ ᱟᱵᱚᱣᱟᱜ ᱥᱟᱱᱛᱟᱲ ᱦᱤᱥᱟᱹᱵ ᱛᱮ ᱥᱟᱱᱛᱟᱲᱤ ᱥᱟᱝᱥᱠᱨᱤᱛᱤᱠ ᱵᱚᱱ ᱵᱟᱧᱪᱟᱣ ᱫᱚᱦᱚ ᱟᱠᱟᱫᱟ ᱵᱚᱱ ᱯᱷᱩᱨᱜᱟᱹᱞ ᱵᱷᱟᱨᱚᱛ ᱫᱤᱥᱚᱢ ᱨᱮ, ᱱᱚᱣᱟ ᱟᱹᱰᱤ ᱨᱟᱹᱥᱠᱟᱹ ᱠᱟᱛᱷᱟ ᱠᱟᱱᱟ᱾ ᱢᱮᱱᱠᱷᱟᱱ ᱱᱚᱣᱟ ᱨᱟᱹᱥᱠᱟᱹ ᱛᱟᱞᱟᱨᱮ ᱠᱟᱹᱴᱤᱡ ᱪᱩᱞᱩᱝ ᱥᱟᱵᱟᱜ ᱥᱮ ᱢᱟᱱᱮ ᱪᱮᱫ ᱠᱚ ᱡᱚᱡᱚ ᱠᱟᱛᱷᱟ ᱦᱚᱸ ᱢᱮᱱᱟᱜᱼᱟ᱾ ᱚᱱᱟ ᱫᱚ ᱱᱚᱝᱠᱟ ᱠᱟᱱᱟ ᱡᱮ ᱱᱚᱣᱟ ᱵᱟᱨᱭᱟ ᱥᱚᱨᱦᱟᱭ ᱠᱷᱟᱹᱛᱤᱨ ᱛᱮ ᱟᱹᱰᱤ ᱨᱚᱠᱚᱢᱟᱜ ᱮᱴᱠᱮᱴᱚᱬᱮ ᱦᱩᱭᱩᱜ ᱠᱟᱱ ᱛᱟᱵᱚᱱᱟ᱾ ᱡᱮᱭᱥᱮ ᱮᱴᱠᱮᱴᱚᱬᱮ ᱦᱩᱭᱩᱜ ᱠᱟᱱᱟ, ᱟᱵᱚ ᱥᱟᱱᱟᱢ ᱠᱚᱜᱮ ᱵᱚᱱ ᱞᱟᱹᱭᱟᱵᱚᱱ ᱯᱷᱩᱨᱜᱟᱹᱞ ᱵᱷᱟᱨᱚᱛ ᱫᱤᱥᱚᱢ ᱨᱮ ᱟᱵᱚ ᱫᱚ ᱦᱚᱠ ᱟᱭᱫᱟᱹᱨᱤ ᱪᱤᱠᱟᱹᱛᱮ ᱵᱚᱱ ᱧᱟᱢᱟ? ᱟᱨᱮ, ᱦᱚᱠ ᱟᱭᱫᱟᱹᱨᱤ ᱫᱚ ᱪᱤᱠᱟᱹᱛᱮ ᱵᱚᱱ ᱧᱟᱢᱟ? ᱟᱵᱚ ᱱᱤᱡᱮ ᱜᱮ ᱵᱩᱡᱽ ᱞᱟᱹᱠᱛᱤ ᱠᱟᱱ ᱛᱟᱵᱚᱱᱟ᱾ ᱟᱢ ᱵᱟᱨ ᱫᱷᱟᱣᱮᱢ ᱥᱚᱨᱦᱟᱭᱚᱜ ᱟᱢ, ᱛᱚ ᱜᱚᱵᱷᱚᱨᱱᱢᱮᱱᱴ ᱠᱷᱩᱫ ᱱᱤᱡᱮ ᱢᱤᱫᱴᱮᱡ ᱯᱨᱚᱵᱞᱮᱢ ᱨᱮ ᱢᱮᱱᱟᱭᱟ ᱡᱮ ᱟᱯᱮ ᱫᱚ ᱚᱠᱟᱴᱟᱜ ᱫᱤᱱ ᱦᱤᱞᱳᱜ ᱫᱚ ᱪᱷᱩᱴᱤᱧ ᱮᱢᱟ ᱯᱮᱭᱟ᱾ ᱱᱚᱣᱟ ᱪᱷᱩᱴᱤ ᱱᱤᱭᱮ ᱵᱤᱥᱮᱥ ᱠᱚᱨᱮ ᱫᱚ ᱠᱟᱛᱷᱟ ᱦᱩᱭᱩᱜ ᱠᱟᱱᱟ, ᱪᱷᱩᱴᱤ ᱪᱟᱯᱟᱴᱤ ᱱᱤᱭᱮ᱾ ᱛᱚ ᱱᱚᱜᱼᱚᱭ ᱡᱮ ᱪᱷᱩᱴᱤ, ᱱᱚᱣᱟ ᱫᱚ ᱵᱟᱭ ᱮᱢ ᱫᱟᱲᱮᱭᱟᱢᱟ ᱵᱟᱨ ᱫᱷᱟᱣ, ᱵᱟᱨ ᱫᱷᱟᱣ ᱫᱚ, ᱢᱤᱫᱴᱮᱡ ᱡᱤᱱᱤᱥ ᱱᱤᱭᱮ ᱵᱟᱨ ᱫᱷᱟᱣ ᱫᱚ ᱥᱚᱢᱵᱷᱚᱵ ᱜᱮ ᱵᱟᱝ ᱠᱟᱱᱟ᱾ ᱛᱚ ᱚᱱᱟ ᱠᱷᱟᱹᱛᱤᱨ ᱛᱮ ᱢᱤᱫᱴᱮᱡ ᱯᱨᱚᱵᱞᱮᱢ ᱦᱩᱭᱩᱜ ᱠᱟᱱᱟ᱾ ᱛᱚᱵᱮ ᱱᱚᱣᱟ ᱡᱟᱭᱜᱟ ᱨᱮ ᱢᱤᱫᱴᱮᱡ ᱡᱤᱱᱤᱥ ᱤᱧ ᱞᱟᱹᱭ ᱛᱟᱵᱚᱱᱟ, ᱩᱫᱟᱦᱚᱨᱚᱱ ᱦᱤᱥᱟᱹᱵ ᱛᱮ, ᱡᱟᱦᱟᱸ ᱞᱮᱠᱟ ᱫᱮᱵᱤ ᱯᱩᱡᱟᱹ, ᱢᱟᱱᱮ ᱫᱩᱨᱜᱟ ᱫᱮᱵᱤᱭᱟᱜ ᱠᱟᱛᱷᱟᱧ ᱞᱟᱹᱭᱫᱟ, ᱩᱱᱤᱭᱟᱜ ᱡᱟᱦᱟᱸ ᱯᱩᱡᱟᱹ ᱦᱩᱭᱩᱜᱼᱟ, ᱢᱤᱫᱴᱮᱡ ᱫᱚ ᱟᱥᱤᱱ ᱪᱟᱸᱫᱳ ᱨᱮ ᱦᱟᱸᱜ, ᱠᱟᱨᱛᱤᱠ ᱵᱚᱸᱜᱟ ᱠᱚ ᱢᱮᱛᱟᱜ ᱠᱟᱱᱟ᱾ ᱥᱚᱨᱦᱟᱭ ᱵᱚᱸᱜᱟ ᱥᱮ ᱥᱚᱨᱦᱟᱭ ᱟᱨ ᱢᱤᱫᱴᱮᱡ ᱫᱚ ᱦᱩᱭᱩᱜ ᱠᱟᱱᱟ ᱵᱚᱥᱚᱱᱛᱚ ᱨᱮ᱾ ᱛᱚ ᱱᱚᱜᱼᱚᱭ ᱡᱮ ᱵᱟᱨᱭᱟ ᱥᱚᱢᱚᱭ, ᱢᱟᱱᱮ ᱵᱚᱪᱷᱚᱨ ᱨᱮ ᱵᱟᱨ ᱫᱷᱟᱣ ᱫᱮᱵᱤ ᱫᱩᱨᱜᱟᱹ ᱯᱩᱡᱟᱹ ᱦᱩᱭᱩᱜᱼᱟ, ᱚᱱᱟ ᱢᱚᱫᱽᱫᱷᱮ ᱨᱮ ᱠᱟᱨᱛᱤᱠ ᱨᱮ ᱡᱟᱦᱟᱸ ᱫᱮᱵᱤ ᱫᱩᱨᱜᱟᱹ ᱯᱩᱡᱟᱹ ᱦᱩᱭᱩᱜᱼᱟ, ᱚᱱᱟ ᱫᱚ ᱵᱷᱟᱨᱚᱛ ᱫᱤᱥᱚᱢ ᱨᱮᱫᱚ ᱟᱵᱚ ᱪᱷᱩᱴᱤ ᱵᱚᱱ ᱧᱟᱢ ᱮᱫᱟ ᱵᱚᱱ᱾ ᱛᱚ ᱚᱱᱠᱟ ᱞᱮᱠᱟᱛᱮ ᱟᱵᱚ ᱥᱚᱨᱦᱟᱭ ᱦᱚᱸ, ᱥᱚᱨᱦᱟᱭ ᱥᱚᱢᱚᱭ ᱜᱮ, ᱡᱟᱦᱟᱸ ᱥᱚᱨᱦᱟᱭ ᱪᱟᱸᱫᱚ ᱠᱟᱱ ᱛᱟᱵᱚᱱᱟ, ᱚᱱᱟ ᱨᱮᱜᱮ ᱡᱩᱫᱤ ᱵᱚᱱ ᱥᱚᱨᱦᱟᱭᱚᱜᱼᱟ, ᱟᱨ ᱡᱩᱫᱤ ᱚᱱᱟ ᱨᱮ ᱵᱟᱵᱚᱱ ᱥᱚᱨᱦᱟᱭᱚᱜ ᱨᱮᱦᱚᱸ, ᱵᱟᱨ ᱫᱷᱟᱣ ᱵᱚᱱ ᱥᱚᱨᱦᱟᱭᱚᱜ ᱨᱮᱦᱚᱸ, ᱟᱵᱚ ᱫᱚ ᱪᱷᱩᱴᱤ ᱫᱚ ᱵᱷᱟᱨᱚᱛ ᱨᱮᱱ ᱥᱚᱨᱠᱟᱨ ᱫᱚ ᱥᱚᱨᱦᱟᱭ ᱪᱟᱸᱫᱚ ᱨᱮᱜᱮ ᱮᱢᱟᱣᱟᱵᱚᱱᱟ᱾ ᱦᱳᱭ ᱥᱮ? ᱟᱫᱚ ᱱᱚᱣᱟ ᱫᱚ ᱵᱟᱲᱟᱭ ᱞᱟᱹᱠᱛᱤ ᱠᱟᱱ ᱛᱟᱵᱚᱱᱟ᱾ ᱟᱵᱚ ᱱᱤᱛᱚᱜ ᱟᱹᱰᱤ ᱨᱟᱹᱥᱠᱟᱹ ᱠᱟᱛᱷᱟ ᱠᱟᱱᱟ ᱱᱚᱣᱟ, ᱟᱵᱚᱜᱮ ᱱᱚᱣᱟ ᱨᱮᱱ ᱵᱟᱹᱭᱨᱤ ᱠᱟᱱᱟ ᱵᱚᱱ᱾ ᱱᱚᱣᱟ ᱦᱚᱸ ᱪᱮᱫ ᱞᱮᱠᱟ ᱠᱟᱛᱷᱟ ᱫᱚᱧ ᱞᱟᱹᱭᱮᱫ ᱛᱟᱵᱚᱱᱟ, ᱡᱟᱦᱟᱸ ᱞᱮᱠᱟ ᱯᱩᱥ ᱵᱚᱸᱜᱟ ᱨᱮ ᱥᱮ ᱯᱩᱥ ᱪᱟᱸᱫᱚ ᱨᱮ ᱱᱚᱜᱼᱚᱭ ᱱᱤᱛᱚᱜ ᱡᱟᱦᱟᱸ ᱥᱚᱨᱦᱟᱭ ᱦᱩᱭᱩᱜ ᱠᱟᱱᱟ, ᱱᱚᱣᱟ ᱥᱚᱨᱦᱟᱭ ᱨᱮ ᱱᱤᱡᱮ ᱱᱤᱡᱮ ᱴᱚᱴᱷᱟ ᱨᱮ, ᱢᱟᱱᱮ ᱱᱤᱡᱮ ᱱᱤᱡᱮ ᱡᱟᱦᱟᱸ ᱞᱳᱠᱟᱞ ᱮᱰᱢᱤᱱᱤᱥᱴᱨᱮᱥᱚᱱ ᱥᱮ ᱨᱟᱡᱽᱡᱚ ᱥᱚᱨᱠᱟᱨ ᱡᱟᱦᱟᱸᱭ ᱢᱮᱱᱟᱜ ᱠᱚᱣᱟ ᱦᱟᱸᱜ, ᱩᱱᱠᱩ ᱠᱚ ᱟᱹᱰᱤ ᱱᱟᱭᱛᱮ ᱱᱟᱯᱟᱭ ᱛᱮ ᱜᱚᱲᱚ ᱥᱚᱯᱚᱦᱚᱫ ᱠᱚ ᱮᱢᱟᱣᱟᱵᱚᱱ ᱠᱟᱱᱟ᱾ ᱡᱮᱭᱥᱮᱧ ᱞᱟᱹᱭ ᱮᱫᱟ, ᱱᱤᱛᱚᱜ ᱯᱩᱥ ᱵᱚᱸᱜᱟ ᱨᱮᱭᱟᱜ ᱥᱚᱨᱦᱟᱭ ᱨᱮ ᱟᱭᱢᱟ ᱡᱟᱭᱜᱟ ᱨᱮᱫᱚ ᱟᱛᱳ ᱯᱤᱪᱷᱩ 10,000 ᱴᱟᱠᱟ ᱠᱟᱛᱮᱫ ᱠᱚ ᱮᱢ ᱟᱠᱟᱱᱟ ᱠᱚ᱾ ᱚᱱᱟ ᱥᱟᱶ ᱥᱟᱶᱛᱮ ᱟᱵᱟᱨ ᱟᱭᱢᱟ ᱥᱟᱹᱲᱤ ᱠᱚᱠᱚ ᱮᱢ ᱟᱠᱟᱱᱟ ᱠᱚ, ᱡᱟᱦᱟᱸ ᱞᱮᱠᱟ ᱥᱚᱨᱠᱟᱨ ᱯᱟᱦᱴᱟ ᱥᱮᱫ ᱠᱷᱚᱱ ᱟᱠᱚ ᱜᱚᱲᱚ ᱜᱚᱯᱚᱲᱚ ᱠᱚ ᱮᱢ ᱫᱟᱲᱮ ᱠᱟᱣᱫᱟ, ᱚᱱᱠᱟ ᱠᱚᱠᱚ ᱮᱢ ᱟᱠᱟᱱᱟ ᱠᱚ᱾ ᱛᱚ ᱚᱱᱟ ᱥᱟᱶ ᱥᱟᱶᱛᱮ ᱟᱨᱚ ᱱᱚᱣᱟ ᱠᱟᱛᱷᱟᱧ ᱞᱟᱹᱭᱮᱫ ᱛᱟᱵᱚᱱᱟ, ᱡᱮ ᱥᱚᱨᱦᱟᱭ ᱨᱮ ᱡᱟᱦᱟᱸᱭ ᱦᱟᱸᱜ, ᱢᱟᱱᱮ ᱥᱚᱨᱦᱟᱭ ᱪᱟᱸᱫᱳ ᱨᱮ ᱡᱟᱦᱟᱸᱭ ᱵᱚᱱ ᱵᱚᱸᱜᱟ ᱵᱩᱨᱩᱜ ᱠᱟᱱᱟ ᱥᱮ ᱵᱚᱱ ᱥᱚᱨᱦᱟᱭᱚᱜ ᱠᱟᱱᱟ, ᱩᱱᱠᱩ ᱦᱚᱸ ᱥᱚᱨᱠᱟᱨ ᱯᱟᱦᱴᱟ ᱥᱮᱫ ᱠᱷᱚᱱ ᱠᱚᱢ ᱵᱮᱥᱤ ᱠᱟᱛᱮᱫ ᱴᱷᱤᱠ ᱜᱮ ᱦᱟᱸᱜ ᱜᱚᱲᱚ ᱥᱚᱯᱚᱦᱚᱫ ᱫᱚᱠᱚ ᱧᱟᱢ ᱮᱫᱟ᱾ ᱛᱟᱦᱚᱞᱮ ᱠᱷᱟᱱ ᱢᱤᱫ ᱫᱷᱟᱨᱮ ᱛᱮᱫᱚ ᱵᱚᱱ ᱞᱟᱹᱭ ᱫᱟᱲᱮᱭᱟᱜᱼᱟ ᱵᱚᱱ, ᱥᱚᱨᱦᱟᱭ ᱵᱚᱸᱜᱟ ᱨᱮᱭᱟᱜ ᱡᱟᱦᱟᱸ ᱢᱚᱦᱚᱛᱛᱚ, ᱛᱚ ᱥᱚᱨᱦᱟᱭ ᱨᱮᱫᱚ ᱥᱟᱱᱟᱢ ᱠᱚᱜᱮ ᱜᱚᱲᱚ ᱫᱚ ᱥᱚᱨᱠᱟᱨ ᱫᱚᱭ ᱮᱢᱟᱣᱟᱵᱚᱱ ᱠᱟᱱᱟ᱾ ᱛᱟᱦᱚᱞᱮ ᱟᱵᱚ ᱚᱠᱟᱨᱮ ᱜᱚᱲᱚ ᱵᱟᱵᱚᱱ ᱧᱟᱢ ᱮᱫᱟ? ᱜᱚᱲᱚ ᱫᱚ ᱦᱩᱭᱩᱜ ᱠᱟᱱᱟ ᱡᱟᱦᱟᱸ ᱞᱳᱠᱟᱞ ᱵᱟᱫ ᱠᱟᱛᱮ, ᱡᱟᱦᱟᱸ ᱫᱚ ᱵᱷᱟᱨᱚᱛ ᱡᱟᱠᱟᱛ, ᱯᱷᱩᱨᱜᱟᱹᱞ ᱵᱷᱟᱨᱚᱛ ᱨᱮᱱ ᱡᱟᱦᱟᱸᱭ ᱟᱵᱚᱨᱮᱱ ᱮᱰᱢᱤᱱᱤᱥᱴᱨᱮᱥᱚᱱ ᱥᱮ ᱥᱚᱨᱠᱟᱨ ᱠᱟᱱᱟᱭ, ᱩᱱᱤ ᱪᱟᱪᱞᱟᱣᱤᱡ, ᱩᱱᱤ ᱢᱤᱫᱴᱮᱡ ᱠᱚᱱᱯᱷᱤᱭᱩᱡᱚᱱ ᱨᱮ ᱢᱮᱱᱟᱭᱟ, ᱚᱠᱟᱴᱟᱜ ᱫᱤᱱ ᱫᱚ ᱥᱮ ᱚᱠᱟᱴᱟᱜ ᱥᱚᱢᱚᱭ ᱫᱚ ᱟᱯᱮ ᱫᱚ ᱥᱚᱨᱦᱟᱭ ᱞᱮᱠᱟᱛᱮ ᱫᱚᱧ ᱮᱢᱟᱣᱟᱯᱮᱭᱟ᱾ ᱛᱚᱵᱮ ᱚᱱᱟ ᱦᱤᱥᱟᱹᱵ ᱛᱮ ᱡᱩᱫᱤ ᱵᱚᱱ ᱞᱟᱹᱭᱟ, ᱵᱟᱭ ᱰᱚᱠᱩᱢᱮᱱᱴᱥ ᱛᱮᱫᱚ ᱟᱵᱚ ᱫᱚ ᱥᱚᱨᱦᱟᱭ ᱪᱟᱸᱫᱚ ᱨᱮᱜᱮ ᱱᱚᱣᱟ ᱪᱷᱩᱴᱤ ᱪᱷᱟᱯᱟᱴᱤ ᱫᱚ ᱧᱟᱢ ᱩᱪᱤᱛ ᱠᱟᱱ ᱛᱟᱵᱚᱱᱟ᱾ ᱪᱮᱫᱟᱜ ᱥᱮ ᱟᱵᱚ ᱵᱚᱱ ᱵᱟᱲᱟᱭᱟᱵᱚᱱ, ᱡᱩᱫᱤ ᱱᱚᱣᱟ ᱥᱚᱨᱦᱟᱭ ᱪᱟᱸᱫᱚ ᱨᱮ ᱵᱟᱵᱚᱱ ᱧᱟᱢᱟ, ᱛᱟᱦᱚᱞᱮ ᱟᱵᱚᱣᱟᱜ ᱡᱟᱦᱟᱸ ᱞᱮᱠᱷᱟ ᱠᱟᱱᱟ, ᱚᱱᱟ ᱞᱮᱠᱷᱟ ᱦᱚᱸ ᱜᱚᱱᱰᱚᱜᱳᱞᱚᱜᱼᱟ᱾ ᱟᱵᱚ ᱥᱚᱨᱦᱟᱭ ᱱᱚᱜᱼᱚᱭ ᱡᱮ ᱪᱟᱸᱫᱚ ᱞᱮᱠᱷᱟ ᱡᱟᱭᱜᱟ ᱨᱮ ᱟᱵᱚ ᱵᱚᱱ ᱞᱟᱹᱭ ᱫᱟᱵᱚᱱ, ᱵᱚᱸᱜᱟ ᱠᱚᱵᱚᱱ ᱞᱟᱹᱭ ᱫᱟᱵᱚᱱ, ᱦᱮᱸ ᱥᱮ, ᱯᱩᱥ ᱵᱚᱸᱜᱟ᱾ ᱛᱚ ᱱᱚᱣᱟ ᱨᱮᱭᱟᱜ ᱦᱚᱸ ᱠᱟᱨᱚᱱ ᱢᱮᱱᱟᱜᱼᱟ, ᱠᱟᱨᱚᱱ ᱯᱨᱚᱛᱤᱴᱤ ᱱᱚᱣᱟ ᱪᱟᱸᱫᱚ ᱨᱮᱜᱮ ᱠᱤᱪᱷᱩ ᱵᱟᱝ ᱠᱤᱪᱷᱩ ᱦᱟᱸᱜ ᱵᱚᱸᱜᱟ ᱵᱩᱨᱩ ᱨᱮᱭᱟᱜ ᱡᱩᱠᱛᱚ ᱢᱮᱱᱟᱜᱼᱟ᱾ ᱛᱚ ᱚᱱᱠᱟ ᱞᱮᱠᱟᱛᱮ ᱟᱨ ᱟᱹᱨᱩ ᱯᱷᱮᱨᱟᱣ ᱨᱮᱭᱟᱜ ᱠᱟᱛᱷᱟᱧ ᱞᱟᱹᱭᱫᱟ, ᱡᱩᱫᱤ ᱵᱚᱱ ᱢᱚᱱᱮᱭᱟᱵᱚᱱ ᱥᱚᱨᱦᱟᱭ ᱦᱚᱸ, ᱛᱚ ᱟᱹᱨᱩ ᱯᱷᱮᱨᱟᱣ ᱫᱚ ᱜᱟᱱᱚᱜ ᱜᱮᱭᱟ᱾ ᱪᱮᱫᱟᱜ ᱟᱹᱨᱩ ᱯᱷᱮᱨᱟᱣ ᱜᱟᱱᱚᱜᱼᱟ? ᱡᱩᱫᱤ ᱟᱵᱚ ᱫᱷᱚᱨᱚᱢ ᱜᱟᱲ ᱨᱮ ᱞᱩᱜᱩᱵᱩᱨᱩ ᱨᱮᱵᱚᱱ ᱟᱹᱨᱩ ᱯᱷᱮᱨᱟᱣ ᱫᱟᱲᱮᱭᱟᱜᱼᱟ ᱵᱚᱱ, ᱛᱟᱦᱚᱞᱮ ᱱᱚᱣᱟ ᱫᱚ ᱠᱳᱱᱳ ᱞᱟᱹᱴᱩ ᱠᱟᱛᱷᱟ ᱫᱚ ᱵᱟᱝ ᱠᱟᱱᱟ ᱡᱮ ᱵᱟᱵᱚᱱ ᱟᱹᱨᱩ ᱯᱷᱮᱨᱟᱣ ᱫᱟᱲᱮᱭᱟᱜᱼᱟ᱾ ᱡᱟᱦᱟᱸ ᱞᱮᱠᱟ ᱵᱚᱱ ᱵᱟᱲᱟᱭᱟᱵᱚᱱ, ᱫᱷᱚᱨᱚᱢ ᱜᱟᱲ ᱞᱩᱜᱩᱵᱩᱨᱩ ᱨᱮ ᱜᱷᱚᱱᱴᱤ ᱠᱚ ᱛᱟᱦᱮᱸ ᱠᱟᱱᱟ, ᱟᱭᱢᱟ ᱠᱤᱪᱷᱩ ᱡᱤᱱᱤᱥ ᱠᱚ ᱛᱟᱦᱮᱸ ᱠᱟᱱᱟ᱾ ᱛᱚ ᱚᱸᱰᱮ ᱨᱮᱱ ᱠᱚᱢᱤᱴᱤ ᱥᱮ ᱚᱸᱰᱮ ᱨᱮᱱ ᱪᱟᱪᱞᱟᱣᱤᱭᱟᱹ ᱠᱚ ᱡᱟᱦᱟᱸ ᱛᱤᱱᱟᱹᱜ ᱠᱚᱜᱮ ᱢᱮᱱᱟᱜ ᱠᱚᱣᱟ, ᱩᱱᱠᱩ ᱥᱟᱝ ᱟᱵᱚ ᱫᱩᱲᱩᱵ ᱯᱟᱱᱛᱮ ᱠᱟᱛᱮᱫ ᱥᱮ ᱟᱨᱚ ᱟᱭᱢᱟ ᱠᱚ ᱫᱩᱲᱩᱵ ᱯᱟᱱᱛᱮ ᱠᱟᱛᱮᱫ ᱩᱱᱠᱩ ᱠᱚ ᱚᱱᱟ ᱡᱤᱱᱤᱥ ᱠᱚ ᱪᱤᱭᱟᱹᱣ ᱠᱮᱫᱟ ᱠᱚ, ᱵᱩᱡᱷᱟᱹᱣ ᱠᱮᱫᱟ ᱠᱚ, ᱵᱩᱡᱽ ᱠᱟᱛᱮᱫ ᱚᱱᱟ ᱩᱱᱠᱩ ᱠᱚ ᱟᱹᱨᱩ ᱯᱷᱮᱨᱟᱣ ᱠᱮᱫ ᱛᱟᱵᱚᱱᱟ ᱠᱚ, ᱡᱮ ᱢᱮᱱ ᱠᱮᱫᱟ ᱠᱚ ᱥᱟᱹᱨᱤ ᱠᱟᱛᱷᱟ ᱜᱮ, ᱟᱞᱮ ᱫᱚ ᱵᱟᱞᱮ ᱵᱟᱲᱟᱭᱮᱫ ᱛᱟᱦᱮᱸᱫ ᱡᱮ ᱟᱵᱚᱣᱟᱜ ᱱᱚᱝᱠᱟᱱᱟᱜ ᱢᱮᱱᱟᱜᱼᱟ ᱥᱮ ᱱᱚᱣᱟ ᱠᱚ ᱡᱤᱱᱤᱥ᱾ ᱯᱚᱨᱮᱛᱮ ᱟᱠᱚ ᱦᱚᱸ ᱚᱱᱟ ᱠᱚᱠᱚ ᱛᱩᱢᱟᱹᱞ ᱠᱮᱫᱟ, ᱛᱚᱵᱮ ᱜᱮ ᱚᱱᱟ ᱠᱚ ᱟᱹᱨᱩ ᱯᱷᱮᱨᱟᱣ ᱠᱮᱫᱟ ᱠᱚ᱾ ᱛᱮᱦᱤᱧ ᱟᱭᱢᱟ ᱡᱤᱱᱤᱥ ᱜᱮ ᱟᱹᱨᱩ ᱯᱷᱮᱨᱟᱣ ᱦᱩᱭ ᱠᱟᱱᱟ᱾ ᱡᱟᱦᱟᱸᱭ ᱵᱚᱱ ᱪᱟᱞᱟᱣ ᱠᱟᱱᱟ ᱩᱱᱠᱩ ᱫᱚᱵᱚᱱ ᱧᱮᱞ ᱧᱟᱢ ᱫᱟᱵᱚᱱ, ᱥᱮ ᱵᱚᱸᱜᱟ ᱵᱩᱨᱩ ᱠᱚᱨᱮᱱᱟᱜ ᱦᱚᱸ ᱡᱟᱦᱟᱸ ᱯᱟᱹᱦᱤᱞ ᱫᱚ ᱟᱹᱰᱤ ᱠᱤᱪᱷᱩ ᱥᱟᱸᱫᱮᱥ ᱛᱟᱦᱮᱸ ᱠᱟᱱᱟ, ᱱᱮᱛᱟᱨ ᱫᱚ ᱥᱟᱸᱫᱮᱥ ᱠᱚᱦᱚᱸ ᱯᱚᱨᱤᱵᱚᱨᱛᱚᱱ ᱟᱠᱟᱱᱟ᱾ ᱡᱟᱦᱟᱸ ᱯᱟᱹᱦᱤᱞ ᱥᱟᱸᱫᱮᱥ ᱛᱟᱦᱮᱸ ᱠᱟᱱ ᱛᱟᱵᱚᱱᱟ, ᱩᱱ ᱥᱚᱢᱚᱭ ᱨᱮᱭᱟᱜ ᱥᱟᱸᱫᱮᱥ, ᱚᱱᱠᱟ ᱞᱮᱠᱟᱱᱟᱜ ᱥᱟᱸᱫᱮᱥ ᱛᱮᱜᱮ ᱟᱵᱚ ᱵᱚᱱ ᱥᱟᱸᱫᱮᱥᱚᱜ ᱠᱟᱱᱟ ᱵᱚᱱ᱾ ᱦᱮᱸ, ᱠᱤᱪᱷᱩ ᱠᱤᱪᱷᱩ ᱠᱷᱮᱛᱨᱮ ᱫᱚ ᱵᱮᱜᱷᱟᱛ ᱦᱩᱭᱩᱜ ᱜᱮᱭᱟ, ᱚᱱᱟ ᱫᱚ ᱵᱟᱲᱟᱭ ᱜᱮᱭᱟᱵᱚᱱ᱾ ᱚᱱᱠᱟ ᱞᱮᱠᱟᱜᱮ ᱥᱚᱨᱦᱟᱭ ᱨᱮᱭᱟᱜ ᱠᱟᱛᱷᱟ ᱦᱚᱸ ᱡᱩᱫᱤ ᱟᱵᱚ ᱟᱹᱨᱩ ᱯᱷᱮᱨᱟᱣ ᱵᱚᱱ ᱞᱟᱹᱭᱟᱵᱚᱱ, ᱚᱵᱚᱥᱥᱳᱭ ᱜᱮ ᱥᱚᱢᱵᱷᱚᱵ ᱠᱟᱱᱟ, ᱵᱟᱝ ᱥᱚᱢᱵᱷᱚᱵ ᱫᱚ ᱵᱟᱝ ᱠᱟᱱᱟ᱾ ᱡᱟᱦᱟᱸ ᱞᱮᱠᱟ ᱱᱤᱛᱚᱜ ᱵᱚᱱ ᱵᱟᱲᱟᱭᱟᱵᱚᱱ ᱡᱮ ᱡᱷᱟᱲᱠᱷᱚᱸᱰ ᱥᱤᱢᱟᱱᱛᱚᱵᱚᱨᱛᱤ ᱮᱨᱤᱭᱟ, ᱵᱤᱥᱮᱥ ᱠᱚᱨᱮ ᱫᱚ ᱦᱟᱸᱜ ᱵᱚᱱ ᱞᱟᱹᱭ ᱫᱟᱲᱮᱭᱟᱜᱼᱟ ᱵᱚᱱ ᱱᱚᱣᱟ ᱯᱚᱥᱪᱤᱢ ᱵᱚᱨᱫᱷᱚᱢᱟᱱ ᱠᱷᱚᱱ ᱮᱦᱚᱵ ᱠᱟᱛᱮ ᱢᱟᱞᱫᱟ ᱫᱷᱟᱹᱵᱤᱡ, ᱥᱤᱣᱲᱤ ᱚᱱᱟ ᱫᱷᱟᱨᱮᱛᱮ, ᱱᱚᱣᱟ ᱠᱚ ᱫᱷᱟᱨᱮ ᱫᱚ ᱦᱟᱸᱜ ᱟᱹᱰᱤ ᱡᱳᱨ ᱨᱚᱢᱚᱠ ᱡᱷᱚᱢᱚᱠ ᱛᱮᱵᱚᱱ ᱥᱚᱨᱦᱟᱭᱚᱜ ᱠᱟᱱᱟ ᱵᱚᱱ, ᱦᱮᱸ ᱥᱮ? ᱟᱫᱚ ᱱᱚᱣᱟ ᱥᱚᱨᱦᱟᱭ ᱫᱚᱠᱚ ᱢᱮᱛᱟᱜ ᱠᱟᱱᱟ ᱠᱚ ᱥᱟᱨ ᱵᱷᱟᱴᱩ ᱥᱟᱹᱨᱤ ᱥᱚᱨᱦᱟᱭ᱾ ᱟᱫᱚ ᱪᱮᱫᱟᱜ ᱡᱮ ᱥᱟᱨ ᱵᱷᱟᱴᱩ, ᱦᱮᱸ, ᱟᱨ ᱪᱮᱫᱟᱜ ᱜᱮ ᱥᱟᱨ, ᱟᱨ ᱪᱮᱫᱟᱜ ᱜᱮ ᱵᱷᱟᱴᱩ, ᱪᱮᱫᱟᱜ ᱜᱮ ᱥᱟᱹᱨᱤ, ᱚᱱᱟ ᱦᱚᱸ ᱵᱟᱵᱚᱱ ᱵᱟᱲᱟᱭᱟᱵᱚᱱ, ᱦᱳᱭ ᱥᱮ? ᱟᱨ ᱥᱟᱹᱨᱤ ᱫᱚ ᱦᱚᱭᱛᱳ ᱱᱚᱣᱟ ᱛᱮ ᱡᱮ ᱥᱚᱨᱦᱟᱭ ᱫᱚ ᱥᱟᱹᱨᱤ ᱜᱮ ᱠᱷᱟᱹᱛᱤᱨ ᱛᱮ ᱥᱟᱹᱨᱤ ᱥᱚᱨᱦᱟᱭ᱾ ᱛᱚᱵᱮ ᱥᱟᱨ ᱵᱷᱟᱴᱩ ᱫᱚ ᱪᱮᱫᱟᱜ? ᱱᱚᱣᱟ ᱨᱮᱭᱟᱜ ᱫᱚ ᱠᱩᱠᱞᱤ ᱨᱮᱭᱟᱜ ᱛᱮᱞᱟ ᱫᱚ ᱟᱵᱚ ᱴᱷᱮᱡ ᱫᱚ ᱱᱤᱛᱚᱜ ᱫᱷᱟᱹᱵᱤᱡ ᱫᱚ ᱦᱟᱸᱜ ᱵᱟᱹᱱᱩᱜᱼᱟ, ᱦᱳᱭ ᱥᱮ? ᱛᱚ ᱥᱚᱨᱦᱟᱭ ᱪᱟᱸᱫᱳ ᱨᱮ ᱡᱟᱦᱟᱸ ᱥᱚᱨᱦᱟᱭ ᱠᱟᱱᱟ, ᱚᱱᱟ ᱫᱚ ᱥᱟᱹᱨᱤ ᱥᱚᱨᱦᱟᱭ ᱠᱟᱱ ᱜᱮᱭᱟ᱾ ᱱᱚᱣᱟ ᱫᱚ ᱥᱟᱹᱨᱤ ᱠᱟᱛᱷᱟ ᱠᱟᱱᱟ, ᱥᱟᱱᱟᱢ ᱠᱚᱜᱮ ᱵᱚᱱ ᱵᱟᱲᱟᱭᱟᱵᱚᱱ᱾ ᱢᱟᱱᱟᱣ ᱵᱟᱛᱟᱣ ᱨᱮ ᱦᱤᱡᱩᱜ ᱦᱩᱭᱩᱜ ᱛᱟᱵᱚᱱᱟ᱾ ᱟᱢ ᱡᱚᱛᱚ ᱫᱤᱱ ᱢᱟᱱᱟᱣ ᱵᱟᱛᱟᱣ ᱨᱮ ᱵᱟᱢ ᱛᱟᱦᱮᱱᱟ, ᱛᱚᱛᱚ ᱫᱤᱱ ᱫᱚ ᱟᱢ ᱫᱚ ᱯᱷᱟᱨᱟᱠ ᱨᱮᱜᱮᱢ ᱛᱟᱦᱮᱱᱟ, ᱟᱹᱰᱤ ᱯᱷᱟᱨᱟᱠ ᱨᱮᱢ ᱛᱟᱦᱮᱱᱟ᱾ ᱛᱚ ᱚᱱᱟ ᱠᱷᱟᱹᱛᱤᱨ ᱛᱮ ᱢᱟᱱᱟᱣ ᱵᱟᱛᱟᱣ ᱮᱠᱟᱱᱛᱚ ᱞᱟᱹᱠᱛᱤ ᱠᱟᱱᱟ, ᱦᱳᱭ ᱥᱮ? ᱟᱫᱚ ᱡᱟᱭ ᱵᱟ ᱡᱟᱦᱟᱸ ᱞᱮᱠᱟ ᱜᱮ ᱦᱩᱭᱮᱱ, ᱟᱭᱢᱟ ᱱᱚᱣᱟ ᱠᱚ ᱠᱟᱛᱷᱟᱧ ᱞᱟᱹᱭᱮᱫ ᱛᱟᱵᱚᱱᱟ᱾ ᱱᱚᱣᱟ ᱠᱚ ᱠᱟᱛᱷᱟ ᱨᱮᱫᱚ ᱚᱠᱚᱭ ᱦᱚᱸ ᱟᱞᱚᱵᱚᱱ ᱟᱹᱲᱤᱥᱚᱜ ᱢᱟᱵᱚᱱ, ᱪᱮᱫᱟᱜ ᱥᱮ ᱟᱹᱲᱤᱥ ᱞᱮᱱᱠᱷᱟᱡ ᱵᱚᱱ ᱢᱩᱥᱠᱤᱞ ᱜᱮᱭᱟ᱾ ᱟᱨ ᱡᱟᱦᱟᱸ ᱞᱮᱠᱟ ᱵᱚᱱ ᱵᱟᱲᱟᱭᱟᱵᱚᱱ, ᱯᱩᱥ ᱵᱚᱸᱜᱟ ᱨᱮ ᱢᱤᱫᱴᱮᱡ ᱦᱚᱸ ᱠᱟᱹᱢᱤ, ᱥᱟᱹᱜᱩᱱ ᱠᱟᱹᱢᱤ ᱵᱟᱵᱚᱱ ᱥᱟᱹᱜᱩᱱᱟᱵᱚᱱ᱾ ᱟᱨ ᱪᱤᱠᱟᱹᱛᱮ ᱱᱚᱣᱟ ᱥᱟᱹᱜᱩᱱ ᱠᱟᱹᱢᱤ ᱵᱚᱱ ᱥᱟᱹᱜᱩᱱ ᱮᱫᱟ, ᱱᱚᱣᱟ ᱢᱤᱫᱴᱮᱡ ᱩᱭᱦᱟᱹᱨ ᱨᱮᱭᱟᱜ ᱠᱟᱛᱷᱟ ᱠᱟᱱᱟ, ᱦᱳᱭ ᱥᱮ? ᱥᱟᱱᱟᱢ ᱠᱚᱜᱮ ᱱᱚᱣᱟ ᱠᱟᱛᱷᱟ ᱫᱚ ᱢᱮᱫ, ᱪᱮᱫ ᱠᱚ ᱢᱮᱛᱟᱜ ᱠᱟᱱᱟ ᱠᱚ, ᱞᱩᱛᱩᱨ ᱨᱮ ᱨᱮᱵᱮᱫ ᱛᱟᱵᱚᱱ ᱯᱮ, ᱪᱤᱠᱟᱹᱛᱮ ᱥᱟᱹᱜᱩᱱᱚᱜ ᱠᱟᱱᱟ᱾ ᱟᱹᱰᱤ ᱢᱟᱨᱟᱝ ᱩᱭᱦᱟᱹᱨ ᱠᱟᱛᱷᱟ ᱠᱟᱱᱟ᱾ ᱟᱨ ᱥᱴᱩᱰᱮᱱᱴᱥ ᱠᱚ ᱞᱟᱹᱜᱤᱫ ᱢᱤᱫᱴᱮᱡ ᱵᱤᱥᱮᱥ ᱞᱟᱹᱭ ᱠᱟᱛᱷᱟ ᱠᱟᱱᱟ, ᱟᱯᱮ ᱫᱚ ᱦᱚᱭᱛᱚ ᱯᱮ ᱯᱟᱲᱦᱟᱜ ᱠᱟᱱ ᱛᱟᱵᱚᱱᱟᱯᱮ ᱟᱯᱮ ᱞᱮᱠᱟᱛᱮ, ᱤᱧ ᱵᱟᱹᱧ ᱵᱟᱲᱟᱭᱟ ᱚᱱᱟ ᱠᱟᱛᱷᱟ ᱫᱚ, ᱴᱷᱤᱠ ᱜᱮᱭᱟ᱾ ᱟᱹᱰᱤ ᱠᱤᱪᱷᱩ ᱨᱮᱭᱟᱝ ᱜᱚᱱᱰᱚᱜᱳᱞ ᱢᱮᱱᱟᱜᱼᱟ, ᱚᱱᱟ ᱜᱚᱱᱰᱚᱜᱳᱞ ᱟᱯᱮ ᱟᱹᱨᱩ ᱯᱷᱮᱨᱟᱣ ᱦᱩᱭᱩᱜ ᱛᱟᱯᱮᱭᱟ᱾ ᱥᱟᱱᱛᱟᱲᱤ ᱯᱟᱹᱴᱷᱩᱣᱟᱹ ᱠᱚ ᱵᱤᱥᱮᱥ ᱠᱚᱨᱮ ᱩᱱᱠᱩ ᱡᱳᱨ ᱮᱢᱚᱜ ᱦᱩᱭᱩᱜᱼᱟ᱾ ᱟᱯᱮ ᱥᱟᱹᱨᱤ ᱡᱤᱱᱤᱥ ᱵᱟᱲᱟᱭ ᱦᱩᱭᱩᱜ ᱛᱟᱯᱮᱭᱟ᱾ ᱡᱟᱦᱟᱸ ᱞᱮᱠᱟ ᱱᱚᱜᱼᱚᱭ ᱥᱚᱨᱦᱟᱭ ᱨᱮᱭᱟᱝ ᱥᱟᱹᱨᱤ ᱠᱟᱛᱷᱟ, ᱠᱤᱪᱷᱩ ᱠᱟᱛᱷᱟ ᱤᱧᱟᱹᱜ ᱢᱚᱪᱟ ᱛᱮᱦᱚᱸ ᱯᱮ ᱟᱸᱡᱚᱢ ᱧᱟᱢ ᱮᱫᱟ ᱯᱮ ᱡᱮ ᱥᱚᱨᱦᱟᱭ ᱵᱚᱸᱜᱟ ᱨᱮᱭᱟᱝ ᱥᱚᱨᱦᱟᱭ ᱫᱚ ᱥᱟᱹᱨᱤᱜᱮ ᱥᱟᱹᱨᱤ ᱥᱚᱨᱦᱟᱭ ᱠᱟᱱᱟ᱾ ᱛᱚ ᱯᱩᱥ ᱵᱚᱸᱜᱟ ᱨᱮ ᱱᱚᱣᱟ ᱚᱥᱚᱢᱚᱭ ᱨᱮ ᱥᱚᱨᱦᱟᱭ ᱪᱤᱠᱟᱹᱛᱮ ᱦᱩᱭᱱᱟ, ᱱᱚᱣᱟ ᱟᱯᱮ ᱵᱟᱲᱟᱭ ᱞᱟᱹᱠᱛᱤ ᱠᱟᱱ ᱛᱟᱯᱮᱭᱟ᱾ ᱚᱱᱟ ᱨᱮᱭᱟᱝ ᱠᱟᱹᱴᱤᱡ ᱪᱩᱞᱩᱝ ᱠᱩᱠᱞᱤ ᱞᱮᱠᱟᱛᱤᱧ ᱞᱟᱹᱭᱮᱫ ᱠᱟᱱᱟ ᱡᱮ ᱩᱱ ᱥᱚᱢᱚᱭ ᱫᱚ ᱥᱟᱱᱛᱟᱞ ᱯᱚᱨᱜᱚᱱᱟ, ᱱᱤᱛᱚᱜ ᱡᱟᱦᱟᱸ ᱵᱤᱵᱷᱚᱠᱛᱚ ᱠᱟᱱᱟ, ᱥᱮ ᱟᱵᱚ ᱥᱟᱱᱛᱟᱲ ᱠᱚ ᱢᱤᱫᱴᱮᱡ ᱵᱚᱱ ᱵᱤᱫᱽᱨᱳᱦᱚ ᱞᱮᱫᱟ ᱵᱚᱱ, ᱥᱟᱱᱛᱟᱲ ᱵᱤᱫᱽᱨᱳᱦᱚ, ᱩᱱ ᱥᱚᱢᱚᱭ ᱨᱮ ᱤᱝᱨᱮᱡᱽ ᱥᱚᱨᱠᱟᱨ ᱱᱚᱣᱟ ᱨᱟᱣᱞᱟᱴ ᱟᱭᱤᱱ, ᱠᱤᱪᱷᱩ ᱟᱭᱤᱱ ᱠᱚᱠᱚ ᱫᱚᱦᱚ ᱞᱮᱫᱟ ᱠᱚ ᱚᱱᱟ ᱥᱚᱨᱦᱟᱭ ᱪᱟᱸᱫᱳ ᱨᱮ᱾ ᱟᱫᱚ ᱡᱟᱦᱟᱸ ᱥᱚᱨᱦᱟᱭ ᱪᱟᱸᱫᱳ ᱨᱮ, ᱚᱱᱟ ᱠᱷᱟᱹᱛᱤᱨ ᱛᱮ ᱚᱱᱟ ᱡᱟᱭᱜᱟ ᱨᱮᱱ ᱦᱚᱲ ᱠᱚᱫᱚ ᱵᱟᱝ ᱠᱚ ᱥᱚᱨᱦᱟᱭ ᱫᱟᱲᱮᱭᱟᱫᱟ᱾ ᱯᱚᱨᱚᱵᱚᱨᱛᱤ ᱠᱟᱞ ᱨᱮ ᱟᱨᱚ ᱠᱚ ᱥᱚᱨᱦᱟᱭ ᱨᱩᱣᱟᱹᱲ ᱮᱱᱟ ᱠᱚ, ᱚᱱᱟ ᱫᱚ ᱚᱥᱚᱢᱚᱭ ᱨᱮ, ᱯᱩᱥ ᱨᱮ᱾ ᱟᱫᱚ ᱚᱱᱮ ᱡᱮᱵᱚᱱ ᱥᱟᱵ ᱩᱨᱤᱡ ᱠᱮᱫᱟ ᱵᱚᱱ, ᱚᱱᱟ ᱥᱟᱵ ᱩᱨᱤᱡ ᱜᱮ ᱛᱟᱦᱮᱸᱭᱮᱱᱟ, ᱚᱱᱠᱟ ᱫᱚ ᱵᱟᱝ ᱠᱟᱱᱟ᱾ ᱟᱵᱚ ᱵᱚᱱ ᱵᱟᱲᱟᱭᱟᱵᱚᱱ, ᱞᱮᱥᱟᱲᱦᱮᱫ ᱢᱮᱱᱛᱮ ᱢᱤᱫᱴᱮᱡ ᱠᱟᱛᱷᱟ ᱢᱮᱱᱟᱜᱼᱟ, ᱵᱟᱲᱟᱭᱟᱵᱚᱱ ᱥᱮ? ᱛᱚ ᱱᱚᱣᱟ ᱫᱚ ᱞᱮᱥᱟᱲᱦᱮᱫ ᱜᱮᱵᱚᱱ ᱞᱟᱹᱭ ᱫᱟᱲᱮᱭᱟᱜᱼᱟ ᱵᱚᱱ ᱯᱟᱞᱮᱫ ᱫᱚ, ᱡᱟᱦᱟᱸ ᱞᱮᱠᱟ ᱵᱚᱱ ᱵᱟᱲᱟᱭᱟᱵᱚᱱ, ᱱᱤᱛᱚᱜ ᱦᱚᱸ ᱯᱚᱨᱡᱚᱱᱛᱚ ᱵᱚᱱ ᱧᱮᱞ ᱧᱟᱢ ᱫᱟᱵᱚᱱ ᱞᱮᱥᱟᱲᱦᱮᱫ ᱛᱮ ᱟᱹᱰᱤ ᱠᱤᱪᱷᱩ ᱵᱚᱱ ᱠᱚᱨᱟᱣᱟ᱾ ᱡᱮᱭᱥᱮ ᱦᱟᱸᱜ ᱤᱧ ᱞᱟᱹᱭᱮᱫ ᱛᱟᱵᱚᱱᱟ, ᱟᱭᱢᱟ ᱡᱟᱭᱜᱟ ᱨᱮ ᱧᱮᱞ ᱟᱠᱟᱫᱟ ᱵᱚᱱ, ᱡᱟᱦᱟᱸᱭᱟᱜ ᱡᱚᱱᱢᱚ ᱵᱟᱨᱥᱤᱠᱤ ᱩᱯᱚᱞᱚᱠᱠᱷᱮ ᱥᱮ ᱞᱮᱥᱟᱲᱦᱮᱫ ᱛᱮ ᱚᱸᱰᱮ ᱵᱚᱱ ᱚᱱᱟ ᱡᱤᱱᱤᱥ ᱵᱚᱱ ᱢᱟᱱᱟᱣ ᱵᱟᱛᱟᱣ ᱟᱵᱚᱱ, ᱦᱳᱭ ᱥᱮ᱾ ᱚᱱᱠᱟ ᱜᱮ ᱧᱮᱞ ᱧᱟᱢ ᱟᱠᱟᱱᱟ ᱟᱭᱢᱟ ᱡᱟᱭᱜᱟ ᱜᱮ ᱱᱚᱝᱠᱟ ᱦᱩᱭᱩᱜ ᱠᱟᱱᱟ ᱥᱮ, ᱱᱚᱣᱟ 30 ᱡᱩᱱ ᱦᱩᱞ ᱢᱟᱦᱟ, ᱦᱩᱞ ᱢᱟᱦᱟ ᱨᱮᱦᱚᱸ ᱵᱚᱱ ᱧᱮᱞ ᱧᱟᱢ ᱫᱟᱲᱮᱭᱟᱜᱼᱟ ᱵᱚᱱ, ᱟᱭᱢᱟ ᱡᱟᱭᱜᱟ ᱨᱮᱫᱚ ᱚᱱᱟ ᱞᱮᱥᱟᱲᱦᱮᱫ ᱛᱮᱠᱚ ᱠᱚᱨᱟᱣ ᱫᱟᱠᱚ ᱯᱚᱨᱚᱵᱚᱨᱛᱤ ᱠᱟᱞ ᱨᱮ᱾ ᱮᱱᱦᱤᱞᱳᱜ ᱮᱢ ᱠᱚᱨᱟᱣ ᱞᱮᱠᱷᱟᱡ ᱫᱚ ᱚᱱᱟ ᱫᱚᱵᱚᱱ ᱢᱮᱛᱟᱜ ᱠᱟᱱᱟ ᱵᱚᱱ ᱮᱱᱦᱤᱞᱳᱜᱟᱜ ᱚᱱᱟ ᱡᱤᱱᱤᱥ, ᱠᱤᱱᱛᱩ ᱯᱚᱨᱮ ᱛᱮᱫᱚ ᱞᱮᱥᱟᱲᱦᱮᱫ ᱡᱤᱱᱤᱥ ᱨᱮ ᱦᱤᱡᱩᱜ ᱠᱟᱱᱟ, ᱵᱟᱥᱠᱮᱜ ᱠᱟᱱᱟ, ᱦᱳᱭ ᱥᱮ, ᱚᱱᱮ ᱚᱱᱠᱟ ᱠᱟᱛᱷᱟ᱾ ᱟᱫᱚ ᱨᱟᱹᱜᱤ ᱨᱚᱥ ᱨᱮᱭᱟᱝ ᱫᱚ ᱪᱮᱫ ᱦᱚᱸ ᱵᱟᱝ ᱠᱟᱱᱟ, ᱱᱚᱣᱟ ᱦᱚᱸ ᱪᱮᱫ ᱞᱮᱠᱟᱱᱟᱜ ᱠᱟᱛᱷᱟᱧ ᱞᱟᱹᱭᱟ, ᱚᱱᱟ ᱫᱚ ᱴᱷᱤᱠ ᱵᱟᱝ ᱴᱷᱤᱠᱚᱜᱼᱟ ᱞᱟᱹᱭ ᱠᱟᱛᱷᱟ ᱫᱚ᱾ ᱛᱚ ᱡᱟᱭᱦᱳᱠ, ᱡᱟᱦᱟᱸ ᱜᱮ ᱦᱩᱭᱮᱱ, ᱱᱚᱣᱟ ᱨᱮ ᱠᱟᱹᱴᱤᱡ ᱪᱩᱞᱩᱝ ᱤᱧ ᱡᱩᱠᱛᱚᱭᱮᱫᱟᱹᱧ, ᱡᱟᱦᱟᱸ ᱥᱟᱹᱨᱤ ᱠᱟᱛᱷᱟ ᱠᱚ ᱠᱟᱱᱟ, ᱚᱱᱟ ᱯᱟᱥᱱᱟᱜᱼᱟ ᱪᱤᱠᱟᱹᱛᱮ? ᱥᱟᱹᱨᱤ ᱠᱟᱛᱷᱟ ᱯᱟᱥᱱᱟᱣ ᱞᱟᱹᱜᱤᱫ ᱫᱚ ᱟᱵᱚᱨᱮᱱ ᱴᱚᱴᱷᱟ ᱴᱚᱴᱷᱟ ᱨᱮᱱ ᱡᱟᱦᱟᱸᱭ ᱟᱧᱪᱚᱞᱤᱠ ᱠᱞᱟᱵᱽ ᱠᱚ ᱢᱮᱱᱟᱜ ᱠᱚᱣᱟ, ᱜᱟᱶᱛᱟ ᱠᱚ ᱢᱮᱱᱟᱜ ᱠᱚᱣᱟ, ᱥᱮ ᱟᱨᱚ ᱟᱧᱪᱚᱞᱤᱠ ᱞᱟᱹᱴᱩ ᱠᱚᱢᱤᱴᱤ ᱠᱚ ᱢᱮᱱᱟᱜ ᱠᱚᱣᱟ, ᱩᱱᱠᱩ ᱥᱚᱡᱟᱜᱚᱜ ᱦᱩᱭᱩᱜ ᱛᱟᱵᱚᱱᱟ, ᱩᱱᱠᱩ ᱥᱚᱴᱷᱤᱠ ᱵᱷᱟᱵᱮᱛᱮ ᱯᱚᱨᱤᱪᱟᱞᱚᱱᱟ ᱦᱩᱭᱩᱜ ᱛᱟᱵᱚᱱᱟ᱾ ᱩᱱᱠᱩ ᱥᱩᱵᱤᱫᱷᱟᱵᱟᱫᱤ ᱨᱮ ᱦᱮᱡ ᱞᱮᱱᱠᱷᱟᱱ ᱫᱚ ᱵᱟᱝ ᱜᱟᱱᱚᱜᱼᱟ᱾ ᱩᱱᱠᱩ ᱱᱤᱛᱚᱜ ᱫᱚᱢᱮ ᱥᱩᱵᱤᱫᱷᱟᱵᱟᱫᱤ ᱨᱮᱠᱚ ᱦᱮᱡ ᱟᱠᱟᱱᱟ᱾ ᱪᱮᱫ ᱞᱮᱠᱟ? ᱟᱠᱚᱣᱟᱜ ᱥᱟᱨᱛᱷᱚ ᱠᱷᱟᱹᱛᱤᱨ ᱛᱮ ᱩᱱᱠᱩ ᱠᱚ ᱪᱤᱠᱟᱹᱭ ᱫᱟᱠᱚ ᱥᱮ ᱟᱠᱚ ᱠᱚ ᱯᱚᱨᱤᱵᱚᱨᱛᱚᱱᱚᱜ ᱠᱟᱱᱟ᱾ ᱟᱵᱚᱨᱮᱱ ᱦᱚᱲ ᱠᱚ ᱵᱷᱩᱞ ᱯᱚᱛᱷ ᱛᱮᱠᱚ ᱯᱚᱨᱤᱪᱟᱞᱚᱱᱟ ᱨᱮᱭᱟᱜ ᱠᱚ ᱠᱩᱨᱩᱢᱩᱴᱩᱭ ᱫᱟᱠᱚ᱾ ᱟᱨ ᱥᱟᱹᱨᱤ ᱜᱮᱠᱚ ᱪᱟᱞᱟᱜ ᱠᱟᱱ ᱜᱮᱭᱟ ᱠᱚ, ᱵᱟᱝ ᱠᱟᱛᱷᱟ ᱫᱚ ᱵᱟᱝ ᱠᱟᱱᱟ᱾ ᱟᱹᱰᱤ ᱠᱤᱪᱷᱩ ᱢᱚᱡᱽᱵᱩᱨᱤ ᱢᱮᱱᱟᱜ ᱠᱷᱟᱹᱛᱤᱨ ᱛᱮ᱾ ᱚᱱᱟ ᱠᱷᱟᱹᱛᱤᱨ ᱛᱮ ᱩᱱᱠᱩ ᱪᱟᱪᱞᱟᱣᱤᱭᱟᱹ ᱠᱚ ᱴᱷᱮᱱ ᱦᱚᱸ ᱠᱟᱹᱴᱤᱡ ᱪᱩᱞᱩᱝ ᱱᱮᱦᱚᱨ ᱛᱟᱦᱮᱱ ᱠᱟᱱᱟ᱾ ᱴᱷᱤᱠ ᱜᱮᱭᱟ, ᱟᱵᱚ ᱥᱟᱱᱟᱢ ᱦᱚᱲ ᱠᱚ ᱴᱷᱮᱡ ᱜᱮ, ᱥᱚᱨᱠᱟᱨ ᱴᱷᱮᱡ ᱦᱚᱸ ᱠᱤᱪᱷᱩ ᱥᱩᱵᱤᱫᱷᱟ ᱠᱚᱫᱚ ᱵᱚᱱ ᱦᱟᱛᱟᱣ ᱜᱮᱭᱟ ᱚᱵᱚᱥᱥᱳᱭ ᱜᱮ, ᱢᱮᱱᱠᱷᱟᱱ ᱟᱵᱚᱣᱟᱜ ᱡᱟᱦᱟᱸ ᱥᱟᱹᱨᱤ ᱠᱟᱱᱟ, ᱢᱟᱱᱮ ᱥᱟᱱᱛᱟᱲᱤ ᱦᱤᱥᱟᱹᱵ ᱛᱮ, ᱥᱟᱱᱛᱟᱲᱤ ᱥᱟᱝᱥᱠᱨᱤᱛᱤᱠ ᱦᱤᱥᱟᱹᱵ ᱛᱮ, ᱥᱟᱱᱛᱟᱲᱤ ᱡᱤᱱᱤᱥ ᱫᱚᱦᱚ ᱦᱤᱥᱟᱹᱵ ᱛᱮ, ᱚᱱᱟ ᱥᱟᱹᱨᱤ ᱡᱤᱱᱤᱥ ᱫᱚᱵᱚᱱ ᱫᱚᱦᱚ ᱨᱮᱭᱟᱜ ᱵᱚᱱ ᱠᱩᱨᱩᱢᱩᱴᱩᱭ ᱢᱟᱵᱚᱱ, ᱦᱳᱭ ᱥᱮ᱾ ᱟᱵᱚ ᱵᱚᱱ ᱵᱟᱲᱟᱭᱟᱵᱚᱱ, ᱟᱵᱚᱣᱟᱜ ᱟᱹᱰᱤ ᱠᱤᱪᱷᱩ ᱡᱤᱱᱤᱥ ᱜᱮ ᱟᱫ ᱟᱠᱟᱱᱟ᱾ ᱟᱫ ᱟᱠᱟᱱ ᱠᱷᱟᱱ ᱚᱱᱟ ᱠᱚ ᱡᱤᱱᱤᱥ ᱥᱮᱸᱫᱽᱨᱟ ᱠᱟᱛᱮ ᱦᱚᱸᱛᱚ ᱧᱟᱢ ᱫᱟᱲᱮᱭᱟᱜ ᱜᱮᱭᱟ ᱵᱚᱱ᱾ ᱱᱚᱝᱠᱟ ᱫᱚ ᱛᱚ ᱵᱟᱝ ᱠᱟᱱᱟ ᱵᱟᱝ ᱧᱟᱢᱚᱜᱼᱟ᱾ ᱡᱟᱦᱟᱸ ᱞᱮᱠᱟ ᱱᱚᱣᱟ ᱨᱮᱭᱟᱜ ᱟᱨᱚ ᱠᱟᱹᱴᱤᱡ ᱪᱩᱞᱩᱝ ᱩᱫᱟᱦᱚᱨᱚᱱ ᱤᱧ ᱞᱟᱹᱭᱫᱟ, ᱵᱚᱸᱜᱟ ᱵᱩᱨᱩ, ᱦᱮᱸ ᱥᱮ, ᱱᱚᱜᱼᱚᱭ ᱥᱚᱨᱦᱟᱭ ᱨᱮᱵᱚᱱ ᱵᱚᱸᱜᱟ ᱵᱩᱨᱩᱜ ᱟᱵᱚᱱ᱾ ᱟᱭᱢᱟ ᱦᱚᱲ ᱟᱭᱢᱟ ᱫᱤᱱ ᱵᱟᱝ ᱵᱚᱸᱜᱟ ᱵᱩᱨᱩ ᱠᱷᱟᱹᱛᱤᱨ ᱛᱮ ᱟᱵᱚ ᱚᱱᱟ ᱵᱚᱸᱜᱟ ᱵᱩᱨᱩ ᱵᱚᱱ ᱦᱤᱲᱤᱧ ᱠᱟᱜᱼᱟ ᱵᱚᱱ᱾ ᱛᱚ ᱵᱚᱸᱜᱟ ᱵᱩᱨᱩ ᱦᱤᱲᱤᱧ ᱠᱟᱫᱟᱢ, ᱛᱚᱠᱷᱚᱱ ᱥᱮᱸᱫᱽᱨᱟᱭᱟᱢ, ᱟᱞᱮ ᱵᱟᱠᱷᱳᱞ ᱨᱮᱱ ᱚᱠᱚᱭ ᱢᱮᱱᱟᱭᱟ ᱚᱱᱠᱟᱱᱤᱡ ᱡᱟᱦᱟᱸᱭ ᱫᱚᱭ ᱵᱟᱲᱟᱭᱟ, ᱩᱱᱤ ᱴᱷᱮᱱ ᱵᱚᱱ ᱪᱟᱞᱟᱜ ᱟᱵᱚᱱ, ᱪᱟᱞᱟᱣ ᱠᱟᱛᱮᱫ ᱟᱵᱟᱨ ᱵᱚᱸᱜᱟ ᱵᱩᱨᱩ ᱵᱚᱱ ᱪᱮᱫᱟ ᱵᱚᱱ, ᱦᱮᱸ ᱥᱮ᱾ ᱛᱚ ᱱᱚᱜᱼᱚᱭ ᱥᱚᱢᱵᱷᱚᱵ ᱠᱟᱱᱟ, ᱛᱚ ᱱᱚᱣᱟ ᱦᱚᱸ ᱥᱚᱢᱵᱷᱚᱵ ᱠᱟᱱᱟ᱾ ᱟᱫᱚ ᱡᱟᱭ ᱵᱟ ᱡᱟᱭ ᱡᱟᱦᱟᱸ ᱞᱮᱠᱟᱱᱟᱜ ᱦᱩᱭᱱᱟ, ᱟᱵᱚ ᱱᱚᱣᱟ ᱵᱟᱨᱭᱟ ᱥᱚᱨᱦᱟᱭ ᱨᱮ ᱟᱨ ᱢᱤᱫᱴᱮᱡ ᱦᱚᱲᱮ ᱛᱩᱲ ᱞᱮᱫ ᱵᱚᱱᱟᱭ ᱥᱮ ᱟᱨ ᱢᱤᱫᱴᱮᱡ ᱦᱚᱲ ᱠᱚ ᱛᱩᱲ ᱞᱮᱫ ᱵᱚᱱᱟ, ᱚᱱᱟ ᱫᱚ ᱦᱩᱭᱩᱜ ᱠᱟᱱᱟ ᱠᱚ ᱤᱝᱨᱮᱡᱽ ᱥᱟᱥᱚᱠ, ᱦᱳᱭ ᱥᱮ᱾ ᱱᱚᱣᱟ ᱜᱮ ᱵᱟᱲᱟᱭ ᱦᱩᱭᱩᱜ ᱛᱟᱵᱚᱱᱟ, ᱛᱩᱛᱩᱲ ᱦᱚᱲ ᱫᱚ ᱚᱠᱚᱭ ᱠᱚ ᱛᱟᱦᱮᱸ ᱠᱟᱱᱟ ᱡᱩᱫᱤ ᱵᱚᱱ ᱞᱟᱹᱭᱟᱵᱚᱱ, ᱦᱳᱭ᱾ ᱟᱫᱚ ᱡᱟᱭᱜᱮ ᱦᱩᱭᱮᱱ, ᱡᱟᱦᱟᱱᱟᱜ ᱡᱤᱱᱤᱥ ᱠᱟᱛᱷᱟ, ᱵᱟᱨ ᱵᱟᱨ ᱠᱟᱛᱷᱟᱧ ᱞᱟᱹᱭᱫᱟ, ᱱᱤᱛᱚᱜ ᱡᱟᱦᱟᱸᱭ ᱵᱚᱱ ᱥᱚᱨᱦᱟᱭᱚᱜ ᱠᱟᱱᱟ ᱦᱟᱸᱜ ᱱᱚᱣᱟ ᱯᱩᱥ ᱪᱟᱸᱫᱳ ᱨᱮ ᱥᱮ ᱯᱩᱥ ᱵᱚᱸᱜᱟ ᱨᱮ, ᱩᱱᱠᱩ ᱦᱚᱸ ᱟᱹᱰᱤ ᱟᱹᱰᱤ ᱥᱟᱨᱦᱟᱣ᱾ ᱟᱨ ᱥᱚᱨᱦᱟᱭ ᱨᱮ ᱡᱟᱦᱟᱸ ᱵᱚᱱ ᱥᱚᱨᱦᱟᱭᱚᱜ ᱠᱟᱱᱟ, ᱩᱱᱠᱩ ᱦᱚᱸ ᱟᱹᱰᱤ ᱟᱹᱰᱤ ᱥᱟᱨᱦᱟᱣ᱾ ᱪᱮᱫᱟᱜ ᱥᱮ ᱟᱵᱚ ᱥᱟᱱᱛᱟᱲᱤ ᱥᱚᱝᱥᱠᱨᱤᱛᱤ, ᱞᱟᱭᱼᱞᱟᱠᱪᱟᱨ, ᱟᱹᱰᱤ ᱠᱤᱪᱷᱩ ᱡᱤᱱᱤᱥ ᱵᱚᱱ ᱵᱟᱧᱪᱟᱣ ᱫᱚᱦᱚ ᱟᱠᱟᱫᱟ ᱵᱚᱱ, ᱟᱨ ᱱᱚᱝᱠᱟ ᱜᱮ ᱵᱟᱧᱪᱟᱣ ᱵᱚᱱ ᱫᱚᱦᱚᱭ ᱢᱟ᱾ ᱟᱨ ᱡᱩᱫᱤ ᱦᱚᱠ ᱟᱹᱭᱫᱟᱹᱨᱤ ᱨᱮᱭᱟᱜ ᱠᱟᱛᱷᱟ ᱵᱚᱱ ᱞᱟᱹᱭᱟᱵᱚᱱ, ᱫᱟᱭᱟ ᱠᱟᱛᱮ ᱥᱟᱱᱟᱢ ᱠᱚ ᱢᱤᱫᱚᱜ ᱢᱟᱵᱚᱱ᱾ ᱡᱟᱦᱟᱸ ᱟᱵᱚᱣᱟᱜ ᱞᱮᱠᱷᱟ ᱡᱚᱠᱷᱟ ᱢᱮᱱᱟᱜᱼᱟ, ᱡᱟᱦᱟᱸ ᱪᱟᱸᱫᱚ ᱨᱮᱭᱟᱜ ᱞᱮᱠᱷᱟ ᱡᱚᱠᱷᱟ ᱢᱮᱱᱟᱜᱼᱟ, ᱚᱱᱟ ᱞᱮᱠᱷᱟ ᱡᱚᱠᱷᱟ ᱨᱮᱵᱚᱱ ᱢᱤᱫᱚᱜ ᱟᱵᱚᱱ ᱢᱤᱫ ᱠᱟᱛᱮ, ᱚᱱᱟ ᱫᱤᱱ ᱜᱮ ᱠᱤᱱᱛᱩ ᱟᱵᱚ ᱫᱚ ᱠᱷᱚᱡᱽ ᱦᱩᱭᱩᱜ ᱛᱟᱵᱚᱱᱟ ᱴᱚᱴᱷᱟ ᱴᱚᱴᱷᱟ ᱨᱮ, ᱡᱮ ᱟᱞᱟᱫᱟ ᱟᱞᱟᱫᱟ ᱫᱤᱱ ᱵᱚᱱ ᱠᱷᱚᱡᱚᱜ ᱠᱟᱱᱟ, ᱥᱩᱵᱤᱫᱷᱟᱵᱟᱫᱤ ᱞᱮᱠᱟ ᱠᱤᱪᱷᱩ ᱪᱟᱪᱞᱟᱣᱤᱭᱟᱹ ᱠᱚᱵᱚᱱ ᱪᱟᱪᱞᱟᱣ ᱫᱟᱵᱚᱱ, ᱱᱚᱝᱠᱟ ᱫᱚ ᱫᱟᱭᱟ ᱠᱟᱛᱮ ᱟᱞᱚᱵᱚᱱ ᱠᱚᱨᱟᱣ ᱢᱟᱵᱚᱱ᱾ ᱴᱷᱤᱠᱟᱹᱱ ᱜᱮᱭᱟ, ᱚᱱᱟ ᱴᱚᱴᱷᱟ ᱴᱚᱴᱷᱟ ᱦᱤᱥᱟᱹᱵ ᱛᱮᱫᱚ ᱴᱷᱤᱠ ᱜᱮᱵᱚᱱ ᱠᱚᱨᱟᱣ ᱮᱫᱟ ᱵᱚᱱ, ᱚᱱᱟ ᱱᱤᱭᱮ ᱠᱳᱱᱳ ᱚᱥᱩᱵᱤᱫᱷᱟ ᱵᱟᱹᱱᱩᱜᱼᱟ᱾ ᱟᱨ ᱱᱚᱣᱟ ᱱᱤᱭᱮ ᱫᱚ ᱠᱳᱱᱳ ᱠᱤᱪᱷᱩ ᱨᱳᱥᱴᱤᱝ ᱨᱮᱭᱟᱜ ᱦᱚᱸ ᱠᱟᱛᱷᱟ ᱫᱚ ᱵᱟᱝ ᱠᱟᱱᱟ ᱱᱚᱣᱟ ᱠᱚᱫᱚ, ᱦᱮᱸ᱾ ᱱᱚᱣᱟ ᱟᱹᱰᱤ ᱞᱟᱹᱠᱛᱤᱭᱟᱱ ᱠᱟᱛᱷᱟ ᱠᱟᱱᱟ᱾ ᱱᱚᱣᱟ ᱫᱚ ᱡᱟᱥᱴ ᱢᱤᱫᱴᱤᱡ ᱤᱱᱯᱷᱚᱨᱢᱮᱥᱚᱱ ᱵᱚᱱ ᱮᱢᱚᱜ ᱠᱟᱱᱟ ᱵᱚᱱ ᱡᱮ ᱪᱮᱫ ᱞᱮᱠᱟ ᱵᱟᱨᱭᱟ ᱥᱚᱨᱦᱟᱭ ᱨᱮᱭᱟᱝ ᱩᱛᱯᱚᱛᱛᱤ ᱥᱮ ᱵᱟᱨᱭᱟ ᱥᱚᱨᱦᱟᱭ ᱪᱮᱫ ᱞᱮᱠᱟ ᱠᱟᱛᱮ ᱦᱩᱭᱮᱱᱟ, ᱱᱚᱣᱟ ᱨᱮᱭᱟᱝ ᱮᱴᱠᱮᱴᱚᱬᱮ ᱟᱭᱢᱟ ᱥᱴᱩᱰᱮᱱᱴᱥ ᱠᱚ ᱥᱮ ᱵᱤᱥᱮᱥ ᱠᱚᱨᱮ ᱫᱚ ᱫᱚᱢᱮ ᱢᱮᱱᱟᱜᱼᱟ, ᱥᱟᱶ ᱥᱟᱶᱛᱮ ᱟᱵᱚᱨᱮᱱ ᱦᱚᱲ ᱠᱚᱴᱷᱮᱱ ᱦᱚᱸ ᱢᱮᱱᱟᱜᱼᱟ᱾ ᱟᱨ ᱟᱵᱚ ᱵᱚᱱ ᱵᱟᱲᱟᱭᱟᱵᱚᱱ ᱡᱟᱦᱟᱸ ᱞᱮᱠᱟ ᱡᱟᱦᱟᱸᱭᱟᱜ ᱥᱚᱨᱦᱟᱭ ᱨᱮᱜᱮ, ᱡᱟᱦᱟᱸᱭ ᱱᱚᱜᱼᱚᱭ ᱯᱩᱥ ᱪᱟᱸᱫᱳ ᱨᱮᱵᱚᱱ ᱥᱚᱨᱦᱟᱭᱚᱜ ᱠᱟᱱᱟ, ᱡᱟᱦᱟᱸᱭ ᱠᱚᱫᱚ ᱥᱚᱨᱦᱟᱭ ᱨᱮᱵᱚᱱ ᱥᱚᱨᱦᱟᱭ ᱠᱟᱱᱟ, ᱩᱱᱠᱩ ᱦᱚᱸ ᱯᱩᱥ ᱪᱟᱸᱫᱳ ᱨᱮᱭᱟᱝ ᱥᱚᱨᱦᱟᱭ ᱨᱮ ᱥᱟᱹᱢᱤᱞ ᱢᱮᱱᱟᱜ ᱵᱚᱱᱟ᱾ ᱪᱤᱠᱟᱹᱛᱮ ᱚᱱᱟᱨᱮ ᱢᱮᱱᱟᱜ ᱵᱚᱱᱟ ᱦᱟᱸᱜ, ᱡᱟᱦᱟᱸᱭ ᱠᱚᱫᱚ ᱫᱤᱥᱚᱢ ᱯᱟᱨᱚᱢ ᱫᱤᱥᱚᱢ ᱵᱚᱱ ᱦᱮᱡ ᱟᱠᱟᱱᱟ ᱵᱚᱱ ᱞᱟᱡ ᱞᱟᱹᱜᱤᱫ ᱛᱮ, ᱢᱟᱱᱮ ᱞᱟᱡ ᱫᱟᱠᱟ ᱞᱟᱹᱜᱤᱫ ᱛᱮ ᱠᱟᱹᱢᱤ ᱠᱟᱹᱥᱱᱤ, ᱛᱚ ᱩᱱᱠᱩ ᱥᱟᱝ ᱵᱚᱱ ᱥᱮᱞᱮᱫᱚᱜ ᱠᱟᱱ ᱜᱮᱭᱟ ᱵᱚᱱ, ᱩᱱᱠᱩ ᱚᱲᱟᱜ ᱨᱮᱵᱚᱱ ᱡᱚᱢ ᱧᱩᱭᱮᱫ ᱜᱮᱭᱟ ᱵᱚᱱ, ᱦᱮᱸ ᱥᱮ? ᱢᱟᱱᱮ ᱟᱵᱚᱣᱟᱜ ᱚᱲᱟᱜ ᱡᱟᱦᱟᱸ ᱵᱚᱱ ᱢᱮᱛᱟᱜ ᱠᱟᱱᱟ ᱵᱚᱱ, ᱟᱵᱚ ᱚᱲᱟᱜ ᱠᱚᱨᱮ ᱵᱚᱱ ᱡᱚᱢ ᱧᱩᱭ ᱫᱟᱵᱚᱱ, ᱯᱮᱲᱟ ᱚᱲᱟᱜ ᱠᱚᱨᱮ, ᱦᱮᱸ᱾ ᱚᱱᱠᱟᱜᱮ ᱟᱵᱟᱨ ᱥᱚᱨᱦᱟᱭ ᱨᱮ ᱡᱟᱦᱟᱸ ᱴᱚᱴᱷᱟ ᱠᱚᱨᱮ ᱵᱚᱱ ᱥᱚᱨᱦᱟᱭᱚᱜ ᱠᱟᱱᱟ, ᱚᱱᱟ ᱫᱷᱟᱨᱮ ᱨᱮᱱ ᱦᱚᱸ ᱦᱚᱲ ᱠᱚᱴᱷᱮᱡ ᱟᱵᱚ ᱵᱚᱱ ᱪᱟᱞᱟᱜ ᱠᱟᱱᱟ ᱵᱚᱱ, ᱥᱮ ᱟᱵᱚᱣᱟᱜ ᱚᱲᱟᱜ ᱵᱚᱱ ᱪᱟᱞᱟᱜ ᱠᱟᱱᱟ ᱵᱚᱱ, ᱯᱮᱲᱟ ᱦᱚᱲ ᱠᱚᱣᱟᱜ ᱚᱲᱟᱜ, ᱚᱸᱰᱮ ᱦᱚᱸ ᱚᱱᱠᱟ ᱜᱮᱵᱚᱱ ᱢᱟᱱᱟᱣ ᱵᱟᱛᱟᱣ ᱫᱟᱵᱚᱱ᱾ ᱟᱨ ᱚᱱᱟ ᱥᱟᱶ ᱥᱟᱶᱛᱮ ᱡᱟᱦᱟᱸ ᱞᱮᱠᱟ ᱵᱚᱱ ᱞᱟᱹᱭ ᱫᱟᱲᱮᱭᱟᱜᱼᱟ ᱵᱚᱱ, ᱡᱚᱢ ᱧᱩᱭ ᱫᱟᱵᱚᱱ, ᱛᱚ ᱥᱟᱱᱟᱢᱟᱜ ᱜᱮ ᱟᱹᱰᱤ ᱱᱟᱯᱟᱭ ᱜᱮᱭᱟ᱾ ᱦᱳᱭ ᱥᱮ, ᱟᱹᱨᱩ ᱯᱷᱮᱨᱟᱣ ᱨᱮᱵᱚᱱ ᱦᱤᱡᱩᱜ ᱟᱵᱚᱱ, ᱟᱹᱨᱩ ᱯᱷᱮᱨᱟᱣ ᱨᱮ ᱦᱮᱡ ᱠᱟᱛᱮᱫ ᱯᱷᱩᱨᱜᱟᱹᱞ ᱵᱷᱟᱨᱚᱛ ᱫᱤᱥᱚᱢ ᱨᱮ ᱡᱟᱛᱮ ᱟᱵᱚ ᱵᱚᱱ ᱞᱟᱹᱭ ᱫᱟᱲᱮᱭᱟᱜ ᱢᱟ ᱟᱵᱚ ᱠᱟᱱᱟ ᱵᱚᱱ᱾ ᱱᱚᱜᱼᱚᱭ ᱡᱮ ᱟᱯᱮ ᱟᱞᱮ ᱠᱟᱛᱷᱟ ᱮᱯᱮᱨ ᱦᱮᱸᱰᱮᱡ ᱛᱟᱦᱮᱱ ᱠᱟᱱᱟ, ᱱᱚᱣᱟ ᱮᱯᱮᱨ ᱦᱮᱸᱰᱮᱡ ᱫᱚ ᱟᱞᱚ ᱛᱟᱦᱮᱱ ᱢᱟ᱾ ᱦᱮᱸ, ᱵᱟᱨᱭᱟ ᱵᱚᱱ ᱥᱚᱨᱦᱟᱭᱚᱜ ᱢᱟ, ᱠᱳᱱᱳ ᱚᱥᱩᱵᱤᱫᱷᱟ ᱵᱟᱹᱱᱩᱜᱼᱟ᱾ ᱵᱟᱨᱭᱟ ᱥᱚᱨᱦᱟᱭ ᱨᱮᱭᱟᱝ ᱡᱟᱦᱟᱸ ᱞᱮᱠᱟ ᱫᱮᱵᱤ ᱯᱩᱡᱟᱹ ᱨᱮᱭᱟᱝ ᱠᱟᱛᱷᱟᱧ ᱞᱟᱹᱭ ᱠᱮᱫᱟ, ᱚᱱᱠᱟ ᱞᱮᱠᱟᱛᱮ, ᱢᱮᱱᱠᱷᱟᱱ ᱫᱟᱭᱟ ᱠᱟᱛᱮ ᱮᱯᱮᱨ ᱦᱮᱸᱰᱮᱡ ᱫᱚ ᱟᱞᱚᱵᱚᱱ ᱫᱚᱦᱚᱭ ᱢᱟᱵᱚᱱ ᱟᱨ ᱢᱤᱫ ᱛᱮᱵᱚᱱ ᱛᱟᱲᱟᱢ ᱢᱟᱵᱚᱱ ᱟᱨ ᱟᱵᱚᱣᱟᱜ ᱡᱟᱦᱟᱸ ᱪᱟᱸᱫᱚ ᱞᱮᱠᱷᱟ ᱡᱚᱠᱷᱟ ᱵᱚᱱ, ᱚᱱᱟ ᱞᱮᱠᱷᱟ ᱡᱚᱠᱷᱟ ᱟᱞᱚᱵᱚᱱ ᱦᱤᱲᱤᱧ ᱢᱟᱵᱚᱱ᱾ ᱚᱱᱟ ᱦᱤᱥᱟᱹᱵ ᱛᱮ ᱥᱚᱨᱦᱟᱭ ᱵᱚᱸᱜᱟ ᱥᱮ ᱥᱚᱨᱦᱟᱭ ᱪᱟᱸᱫᱚ ᱨᱮᱭᱟᱝ ᱡᱟᱦᱟᱸ ᱦᱚᱠ ᱟᱹᱭᱫᱟᱹᱨᱤ ᱠᱟᱱᱟ, ᱚᱱᱟᱜᱮ ᱟᱵᱚ ᱯᱷᱩᱨᱜᱟᱹᱞ ᱵᱷᱟᱨᱚᱛ ᱡᱟᱠᱟᱛ ᱨᱮᱱ ᱡᱟᱦᱟᱸᱭ ᱪᱟᱪᱞᱟᱣᱤᱭᱟᱹ ᱠᱟᱱᱟ ᱠᱚ, ᱩᱱᱠᱩ ᱠᱚᱴᱷᱮᱱ ᱵᱚᱱ ᱱᱮᱦᱚᱨ ᱵᱚᱱ ᱫᱚᱦᱚᱭᱟᱵᱚᱱ ᱟᱨ ᱚᱱᱠᱟ ᱞᱮᱠᱟᱜᱮ ᱩᱱᱠᱩ ᱟᱵᱚ ᱜᱚᱲᱚ ᱥᱚᱯᱚᱦᱚᱫ ᱠᱚ ᱮᱢᱟᱣᱟᱵᱚᱱᱟ, ᱚᱱᱟᱜᱮ ᱟᱵᱚᱣᱟᱜ ᱟᱥᱟ ᱠᱟᱱᱟ᱾ ᱢᱟ ᱛᱚᱵᱮ ᱥᱟᱱᱟᱢ ᱠᱚᱜᱮ ᱥᱚᱨᱦᱟᱭ ᱱᱟᱭᱛᱮ ᱱᱟᱯᱟᱭ ᱛᱮ ᱢᱟᱱᱟᱣ ᱵᱟᱛᱟᱣ ᱛᱟᱵᱚᱱ ᱯᱮ᱾ ᱢᱟ ᱟᱨ ᱢᱤᱫ ᱫᱷᱟᱣ ᱡᱚᱦᱟᱨ᱾